ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱟ ᱵᱟᱞᱮ ᱥᱟᱠᱟᱢ ᱱᱤᱭᱩᱡᱽ᱾ ᱵᱟᱞᱮ ᱥᱟᱠᱟᱢ ᱱᱤᱭᱩᱡᱽ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱵᱚᱱ ᱧᱮᱞᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱠᱚᱨᱚᱧᱡᱤᱭᱟᱹ ᱵᱚᱱᱚᱛ ᱨᱮᱱᱟᱝ ᱢᱤᱫ ᱟᱹᱫᱤᱵᱟᱹᱥᱤ ᱥᱟᱝᱥᱠᱨᱤᱛᱤᱠ ᱵᱷᱚᱵᱚᱱ ᱨᱮ ᱛᱮᱦᱮᱧ ᱢᱤᱞᱤᱛᱚ ᱟᱹᱫᱤᱵᱟᱹᱥᱤ ᱢᱚᱧᱪᱚ ᱨᱤᱱᱤᱡ ᱯᱟᱨᱥᱮᱛ ᱯᱚᱫᱽᱢᱚᱞᱳᱪᱚᱱ ᱴᱩᱰᱩ ᱜᱚᱢᱠᱮ ᱛᱤᱠᱤᱱᱟᱜ ᱫᱤᱥ ᱦᱩᱫᱤᱥ ᱛᱮ ᱢᱤᱫ ᱥᱮᱱᱮᱞᱮᱫ ᱵᱟᱝ ᱛᱮᱦᱮᱧ ᱜᱟᱞᱚᱪ ᱠᱚ ᱫᱚᱦᱚ ᱞᱮᱫᱼᱟ᱾ ᱚᱱᱟ ᱜᱟᱞᱚᱪ ᱛᱟᱞᱟᱨᱮ ᱟᱭᱢᱟ ᱠᱟᱛᱷᱟ ᱟᱹᱫᱤᱵᱟᱹᱥᱤ ᱠᱚᱣᱟᱜ ᱩᱛᱱᱟᱹᱣ ᱵᱟᱵᱚᱫ ᱟᱨ ᱟᱹᱫᱤᱵᱟᱹᱥᱤ ᱠᱚᱣᱟᱜ ᱱᱟᱱᱟ ᱦᱩᱱᱟᱹᱨ ᱮᱴᱠᱮᱴᱚᱬᱮ ᱠᱷᱚᱱ ᱚᱣᱟᱨ ᱞᱟᱹᱜᱤᱫ ᱡᱟᱦᱟᱸ ᱯᱟᱹᱣᱲᱤ ᱠᱚᱠᱚ ᱞᱟᱦᱟ ᱟᱠᱟᱫ, ᱱᱚᱣᱟ ᱠᱚᱜᱮ ᱫᱮᱞᱟ ᱟᱹᱠᱤᱱᱟᱜ ᱠᱷᱟᱴᱚ ᱢᱟᱪᱷᱟ ᱵᱚᱱ ᱟᱸᱡᱚᱢ ᱥᱟᱸᱜᱮ᱾ ᱟᱹᱞᱤᱧᱟᱜ ᱧᱩᱛᱩᱢ ᱦᱩᱭᱩᱜ ᱠᱟᱱᱟ ᱯᱚᱫᱽᱢᱚᱞᱳᱪᱚᱱ ᱴᱩᱰᱩ, ᱢᱤᱞᱤᱛᱚ ᱟᱹᱫᱤᱵᱟᱹᱥᱤ ᱢᱚᱧᱪᱚ ᱨᱤᱱᱤᱡ ᱥᱚᱵᱷᱟᱯᱚᱛᱤ ᱠᱟᱱᱟᱞᱤᱧ᱾ ᱛᱮᱦᱮᱧ ᱪᱮᱫ ᱱᱟᱯᱮ ᱱᱚᱰᱮ ᱟᱹᱰᱤ ᱥᱟᱸᱜᱮ ᱦᱚᱲ ᱡᱟᱣᱨᱟ ᱠᱚ ᱛᱟᱦᱮᱸ ᱞᱮᱱᱟ ᱟᱨ ᱥᱟᱸᱜᱮ ᱜᱟᱫᱮᱞ ᱧᱮᱞᱚᱜ ᱠᱟᱱ ᱛᱟᱦᱮᱸᱫ, ᱱᱚᱣᱟ ᱠᱚ ᱵᱟᱨᱮᱛᱮ ᱟᱹᱰᱤ ᱜᱟᱹᱦᱤᱨ ᱫᱷᱟᱨᱟ ᱵᱤᱱ ᱞᱟᱹᱭ᱾ ᱴᱷᱤᱠ ᱜᱮᱭᱟ, ᱛᱮᱦᱮᱧ ᱜᱮᱫᱟᱨᱤᱝ ᱫᱚᱞᱮ ᱦᱩᱭ ᱞᱮᱱᱟ᱾ ᱛᱮᱦᱮᱧ ᱱᱤᱛᱚᱜ ᱳᱰᱤᱥᱟ ᱥᱚᱨᱠᱟᱨ ᱱᱚᱝᱠᱟᱭ ᱪᱚᱠᱨᱟᱱᱛᱚᱭ ᱪᱟᱹᱞᱩᱭᱮᱫᱼᱟ, ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱵᱚᱱᱟ, ᱟᱹᱫᱤᱵᱟᱹᱥᱤ ᱡᱟᱦᱟᱸ ᱛᱤᱱᱟᱹᱜ ᱵᱷᱟᱜᱮ ᱮᱢᱟ ᱟᱠᱟᱫ ᱵᱚᱱᱟ, ᱚᱱᱟ ᱵᱷᱟᱜᱽ ᱜᱮ ᱵᱟᱵᱚᱱ ᱥᱟᱴᱟᱣ ᱠᱟᱱᱟ᱾ ᱠᱤᱱᱛᱩ ᱟᱨᱦᱚᱸ ᱠᱤᱪᱷᱤ ᱱᱚᱰᱮ ᱵᱚᱱ ᱢᱮᱱᱟ, ᱢᱟᱦᱟᱱᱛᱚ ᱠᱚ, ᱠᱩᱢᱵᱷᱟᱨ ᱠᱚ, ᱟᱨᱦᱚᱸ ᱚᱱᱱᱟᱱᱱᱚ ᱠᱚ ᱟᱹᱫᱤᱵᱟᱹᱥᱤ ᱞᱤᱥᱴ ᱨᱮ ᱟᱹᱜᱩᱭᱮᱫ ᱠᱚᱣᱟ᱾ ᱱᱚᱣᱟ ᱠᱷᱟᱹᱛᱤᱨ ᱛᱮᱦᱮᱧ ᱫᱩᱯᱲᱩᱵ ᱦᱩᱭ ᱞᱮᱱᱟ᱾ ᱛᱮᱦᱮᱧ ᱡᱟᱦᱟᱸ ᱟᱯᱮᱭᱟᱜ ᱱᱚᱣᱟ ᱢᱤᱫᱩᱱ ᱦᱩᱭ ᱞᱮᱱᱟ, ᱱᱚᱣᱟ ᱢᱤᱫᱩᱱ ᱛᱟᱞᱟᱨᱮ ᱚᱠᱟ ᱞᱮᱠᱟᱱ ᱠᱟᱛᱷᱟ ᱠᱚ ᱯᱮ ᱪᱟᱨᱪᱟ ᱠᱮᱜᱼᱟ, ᱱᱚᱣᱟ ᱠᱚ ᱵᱷᱤᱛᱤᱨ ᱛᱮ ᱟᱹᱰᱤ ᱜᱟᱹᱦᱤᱨ ᱫᱷᱟᱨᱟ ᱵᱤᱱ ᱞᱟᱹᱭᱟ᱾ ᱡᱟᱦᱳ, ᱛᱮᱦᱮᱧ ᱡᱮᱛᱮ ᱟᱹᱫᱤᱵᱟᱹᱥᱤ ᱜᱮᱞᱮ ᱫᱩᱲᱩᱵ ᱞᱮᱱᱟ᱾ ᱫᱩᱲᱩᱵ ᱵᱷᱤᱛᱟᱹᱨ ᱨᱮ ᱱᱚᱣᱟ ᱱᱤᱥᱯᱚᱛᱤ ᱦᱟᱛᱟᱣ ᱮᱱᱟ, ᱵᱟᱝᱟ, ᱛᱮᱦᱮᱧ ᱡᱮᱦᱮᱛᱩ ᱥᱚᱨᱠᱟᱨ ᱡᱳᱡᱚᱱᱟᱭ ᱪᱟᱹᱞᱩᱭᱮᱫᱼᱟ, ᱩᱱᱠᱩ ᱠᱚ ᱟᱹᱫᱤᱵᱟᱹᱥᱤ ᱞᱟᱹᱜᱤᱫ ᱡᱮᱦᱮᱛᱩ ᱛᱚᱦᱥᱤᱞᱫᱟᱨ ᱪᱤᱴᱷᱤ ᱮᱢ ᱟᱠᱟᱫᱮᱭᱟ, ᱟᱵᱚ ᱚᱱᱟ ᱫᱚ ᱫᱨᱤᱲᱦᱚ ᱵᱚᱱ ᱵᱤᱨᱳᱫᱟ᱾ ᱟᱨ ᱵᱤᱨᱳᱫ ᱞᱟᱹᱜᱤᱫ ᱱᱤᱥᱯᱚᱛᱤ ᱞᱮ ᱦᱟᱛᱟᱣ ᱟᱠᱟᱫᱼᱟ᱾ ᱱᱚᱣᱟ ᱵᱤᱨᱳᱫ ᱫᱚ ᱟᱞᱮ ᱨᱟᱞᱤ ᱢᱟᱫᱽᱫᱷᱚᱢ ᱛᱮᱞᱮ ᱵᱤᱨᱳᱫᱟ᱾ ᱡᱟᱦᱟᱸ ᱦᱤᱞᱳᱜ ᱦᱤᱡᱩᱜ ᱠᱟᱱ 19 ᱛᱟᱹᱨᱤᱠᱷ ᱱᱚᱣᱟ ᱱᱤᱥᱯᱚᱛᱤ ᱞᱮ ᱦᱟᱛᱟᱣ ᱟᱠᱟᱫᱼᱟ᱾ ᱟᱫᱚ ᱜᱚᱢᱠᱮ, ᱡᱩᱫᱤ ᱥᱚᱨᱠᱟᱨ ᱱᱚᱣᱟ ᱪᱮᱛᱟᱱ ᱨᱮ ᱢᱮᱫ ᱞᱩᱛᱩᱨ ᱵᱟᱭ ᱠᱟᱸᱫᱮᱲᱟ, ᱮᱱᱠᱷᱟᱱ ᱚᱠᱟ ᱞᱮᱠᱟᱱ ᱯᱟᱹᱣᱲᱤ ᱞᱟᱦᱟᱭᱟ ᱢᱮᱱᱛᱮ ᱢᱤᱞᱤᱛᱚ ᱢᱚᱧᱪᱚᱭ ᱩᱭᱦᱟᱹᱨ ᱟᱠᱟᱫᱼᱟ? ᱛᱚ ᱴᱷᱤᱠ ᱜᱮᱭᱟ, ᱟᱞᱮ ᱢᱟᱞᱮ ᱡᱮᱦᱮᱛᱩ ᱪᱟᱹᱞᱩ ᱟᱠᱟᱫ ᱞᱮ, ᱵᱤᱨᱳᱫ ᱜᱮᱭᱟᱞᱮ᱾ ᱟᱞᱮᱭᱟᱜ ᱵᱤᱨᱳᱫ ᱟᱞᱮ ᱞᱮ ᱢᱮᱱᱮᱫᱼᱟ ᱟᱸᱡᱚᱢᱟᱭ, ᱡᱩᱫᱤ ᱵᱟᱭ ᱟᱸᱡᱚᱢᱟ, ᱛᱚᱵᱮ ᱚᱱᱟ ᱯᱚᱨᱮ ᱪᱮᱫ ᱞᱮ ᱪᱤᱠᱟᱹᱭᱟ ᱩᱱ ᱡᱚᱦᱚᱜ ᱱᱤᱥᱯᱚᱛᱤ ᱞᱮ ᱦᱟᱛᱟᱣᱟ᱾ ᱟᱫᱚ ᱜᱚᱢᱠᱮ, ᱱᱤᱛᱚᱜ ᱡᱟᱦᱟᱸ ᱵᱤᱨᱳᱫ ᱯᱮ ᱥᱟᱯᱲᱟᱣ ᱟᱠᱟᱫᱼᱟ, ᱱᱚᱣᱟ ᱨᱮ ᱚᱠᱟ ᱞᱮᱠᱟᱱ, ᱚᱠᱟ ᱚᱠᱟ ᱮᱨᱤᱭᱟ ᱪᱮ ᱚᱠᱟ ᱚᱠᱟ ᱯᱚᱱᱚᱛ ᱠᱚᱨᱮ ᱯᱮ ᱥᱟᱯᱲᱟᱣᱮᱫᱼᱟ, ᱪᱮ ᱟᱯᱮ ᱢᱚᱭᱩᱨᱵᱷᱚᱸᱡᱽ ᱡᱟᱦᱟᱸ ᱱᱤᱛᱚᱜ ᱯᱮ ᱧᱮᱞ ᱫᱟᱲᱮᱭᱟᱜ ᱠᱟᱱᱟ ᱛᱚᱦᱥᱤᱞᱫᱟᱨ ᱠᱚᱣᱟᱜ ᱡᱟᱦᱟᱸ ᱪᱤᱴᱷᱤ, ᱥᱮ ᱱᱚᱣᱟ ᱛᱟᱞᱟ ᱨᱮᱜᱮ ᱟᱯᱮ ᱵᱤᱨᱳᱫᱟ ᱪᱮ ᱟᱨᱦᱚᱸ ᱮᱴᱟᱜ ᱟᱭᱢᱟ ᱟᱭᱢᱟ ᱡᱟᱭᱜᱟ ᱨᱮᱦᱚᱸ ᱵᱤᱨᱳᱫ ᱨᱮᱱᱟᱜ ᱯᱮ ᱩᱭᱦᱟᱹᱨ ᱟᱠᱟᱫᱼᱟ? ᱱᱚᱣᱟ ᱢᱤᱞᱤᱛᱚ ᱢᱚᱧᱪᱚ ᱫᱚ ᱵᱤᱨᱳᱫ ᱮ ᱪᱟᱹᱞᱩ ᱟᱠᱟᱫᱼᱟ᱾ ᱛᱚ ᱴᱷᱟᱹᱠᱩᱨᱢᱩᱸᱰᱟᱹ ᱵᱞᱚᱠ ᱨᱮ ᱪᱟᱹᱞᱩ ᱟᱠᱟᱫ, ᱱᱤᱥᱪᱚᱭ ᱱᱤᱥᱯᱚᱛᱤ ᱟᱠᱟᱱᱟ ᱯᱟᱸᱪ ᱯᱤᱲ ᱞᱮᱵᱮᱞ ᱨᱮ ᱥᱚᱵ ᱰᱤᱵᱷᱤᱡᱚᱱᱟᱞ ᱨᱮ ᱠᱚᱨᱟᱣᱟᱭ᱾ ᱱᱚᱣᱟ ᱯᱚᱨᱮ ᱯᱨᱚᱛᱮᱠ ᱵᱞᱚᱠ ᱨᱮ ᱱᱩᱭ ᱢᱤᱞᱤᱛᱚ ᱢᱚᱧᱪᱚ ᱡᱮᱛᱮ ᱴᱷᱮᱱ ᱵᱤᱨᱳᱫ ᱮ ᱫᱚᱦᱚᱭᱟ᱾ ᱟᱫᱚ ᱜᱚᱢᱠᱮ, ᱛᱮᱦᱮᱧ ᱟᱭᱢᱟ ᱡᱟᱭᱜᱟ ᱨᱮ ᱱᱚᱣᱟ ᱵᱤᱨᱳᱫᱷ ᱦᱚᱸ ᱦᱩᱭᱩᱜ ᱠᱟᱱᱟ ᱟᱨ ᱟᱭᱢᱟ ᱡᱟᱭᱜᱟ ᱨᱮ ᱱᱚᱣᱟ ᱨᱮᱱᱟᱝ ᱜᱚᱵᱷᱢᱮᱱᱴ ᱯᱟᱦᱴᱟ ᱥᱮᱱ ᱠᱷᱚᱱ ᱵᱟᱝ ᱥᱚᱨᱠᱟᱨ ᱞᱮᱵᱮᱞ ᱠᱷᱚᱱ ᱟᱭᱢᱟ ᱠᱟᱹᱢᱤ ᱦᱚᱨᱟ ᱠᱚ ᱥᱟᱵ ᱨᱟᱠᱟᱵᱮᱜᱼᱟ᱾ ᱱᱚᱣᱟ ᱠᱚ ᱤᱫᱤ ᱠᱟᱛᱮ ᱞᱟᱥᱴ ᱨᱮ ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ, ᱛᱮᱦᱮᱧ ᱱᱚᱣᱟ ᱢᱤᱲᱤᱛᱚ ᱢᱚᱧᱪᱚ ᱛᱟᱞᱟ ᱠᱷᱚᱱ ᱟᱨ ᱱᱚᱝᱠᱟᱱ ᱟᱹᱫᱤᱵᱟᱹᱥᱤ ᱠᱚ ᱪᱮᱛᱟᱱ ᱨᱮ ᱟᱨ ᱪᱮᱫ ᱱᱚᱝᱠᱟᱱ ᱩᱭᱦᱟᱹᱨ ᱠᱚᱭ ᱫᱚᱦᱚ ᱟᱠᱟᱫ, ᱱᱚᱣᱟ ᱠᱚ ᱵᱤᱱ ᱯᱷᱚᱴᱮᱞ ᱥᱚᱫᱚᱨ ᱫᱤᱥᱚᱢ ᱦᱚᱲ ᱠᱚ ᱫᱟᱨᱟᱭ ᱨᱮ? ᱛᱚ ᱱᱚᱝᱠᱟ ᱵᱚᱱ ᱧᱮᱞ ᱞᱮᱠᱷᱟᱱ ᱢᱟ ᱧᱮᱞᱮᱫ ᱜᱮᱭᱟ ᱵᱚᱱ, ᱟᱞᱮ ᱱᱚᱰᱮ ᱞᱮ ᱪᱚᱨᱪᱟᱭᱮᱫ ᱛᱟᱦᱮᱸᱫ, ᱡᱮᱛᱮ ᱵᱮᱲᱮ ᱟᱹᱫᱤᱵᱟᱹᱥᱤ ᱞᱤᱥᱴ ᱨᱮ ᱟᱵᱚ ᱵᱟᱵᱚ ᱛᱟᱦᱮᱸ ᱠᱟᱱᱟ, ᱩᱱ ᱡᱚᱦᱚᱜ ᱫᱚ ᱡᱟᱦᱟᱸᱭ ᱦᱚᱸᱠᱚ ᱛᱮᱦᱮᱧ ᱞᱤᱥᱴ ᱨᱮ ᱟᱹᱜᱩᱭᱮᱫ ᱠᱚᱣᱟ ᱟᱹᱫᱤᱵᱟᱹᱥᱤ ᱛᱮ, ᱩᱱᱠᱩ ᱦᱚᱲ ᱠᱚ ᱨᱟᱡᱽ ᱠᱚ ᱪᱟᱹᱞᱩ ᱞᱟᱜᱼᱟ᱾ ᱛᱚᱵᱮ ᱚᱱᱟ ᱛᱮᱜᱮ ᱞᱮ ᱢᱮᱱᱮᱜᱼᱟ ᱡᱮ ᱟᱞᱮ ᱱᱚᱣᱟ ᱫᱨᱩᱲᱦᱚ ᱫᱟᱹᱵᱤ ᱫᱚ, ᱱᱚᱣᱟ ᱫᱟᱹᱵᱤ ᱫᱚᱞᱮ ᱫᱚᱦᱚᱭ ᱜᱮᱭᱟ ᱟᱨ ᱱᱚᱝᱠᱟ ᱜᱮ ᱪᱟᱹᱞᱩᱜᱼᱟ᱾ ᱥᱚᱨᱠᱟᱨ ᱛᱤᱱᱟᱹᱜ ᱫᱷᱚᱨᱮ ᱟᱸᱡᱚᱢᱮᱜᱼᱟ ᱪᱮ ᱵᱟᱭ, ᱵᱟᱭ ᱟᱸᱡᱚᱢᱮᱱ ᱠᱷᱟᱱ ᱡᱟᱦᱟᱸ ᱡᱟᱦᱟᱸ ᱜᱮ ᱟᱨᱚ ᱟᱹᱫᱤᱵᱟᱹᱥᱤ ᱢᱮᱱᱟᱜ ᱠᱚᱣᱟ, ᱜᱚᱲᱤ ᱥᱚᱱᱫᱚᱨ ᱨᱮ ᱛᱮᱦᱮᱧ ᱵᱚᱱ ᱢᱮᱱᱟ ᱳᱰᱤᱥᱟ ᱨᱮ 62 ᱯᱨᱚᱠᱟᱨ ᱟᱹᱫᱤᱵᱟᱹᱥᱤ ᱢᱮᱱᱟᱜ ᱠᱚᱣᱟ, ᱡᱮᱛᱮ ᱦᱚᱲ ᱢᱤᱲᱤᱛᱚ ᱠᱟᱛᱮ ᱞᱟᱹᱲᱦᱟᱹᱭ ᱵᱚᱱ ᱫᱚᱦᱚᱭᱟ᱾ ᱟᱨ ᱡᱮᱦᱮᱛᱩ ᱯᱷᱤᱯᱛᱷ ᱥᱤᱰᱩᱞ ᱮᱨᱤᱭᱟ ᱠᱟᱱᱟ, ᱡᱮᱦᱮᱛᱩ ᱥᱚᱝᱵᱤᱫᱷᱟᱱ ᱨᱮ ᱵᱮᱵᱚᱥᱛᱷᱟ ᱢᱮᱱᱟᱜᱼᱟ, ᱵᱮᱵᱚᱥᱛᱷᱟ ᱡᱮᱦᱮᱛᱩ ᱢᱮᱱᱟᱜᱼᱟ, ᱟᱨ ᱱᱚᱣᱟ ᱠᱷᱟᱹᱛᱤᱨ ᱟᱵᱚᱨᱤᱱ ᱯᱩᱨᱵᱚ ᱯᱩᱨᱩᱥ ᱦᱚᱸ ᱢᱮᱱᱟᱵᱚᱱ ᱵᱟᱵᱟ ᱛᱤᱞᱠᱟᱹ, ᱢᱮᱱᱟᱵᱚᱱ ᱵᱤᱨᱥᱟᱹ ᱢᱩᱱᱰᱟᱹ ᱠᱚ ᱞᱟᱹᱲᱦᱟᱹᱭ ᱠᱟᱛᱮ ᱠᱚ ᱵᱟᱧᱪᱟᱣ ᱫᱚᱦᱚ ᱟᱠᱟᱫᱼᱟ, ᱟᱵᱚ ᱦᱚᱸ ᱚᱱᱟ ᱞᱟᱹᱲᱦᱟᱹᱭ ᱵᱚᱱ ᱫᱚᱦᱚᱭᱟ ᱟᱨ ᱱᱚᱣᱟ ᱫᱤᱥᱚᱢ ᱵᱚᱱ ᱵᱟᱧᱪᱟᱣ ᱫᱚᱦᱚᱭ ᱜᱮᱭᱟ᱾ ᱱᱚᱣᱟ ᱦᱩᱭᱩᱜ ᱠᱟᱱᱟ ᱫᱨᱩᱲᱦᱚ ᱢᱤᱲᱤᱛᱚ ᱢᱚᱧᱪᱚ ᱯᱟᱦᱴᱟ ᱠᱷᱚᱱ ᱴᱷᱟᱹᱣᱠᱟᱹ ᱟᱠᱟᱫᱼᱟᱭ᱾ ᱟᱭᱢᱟ ᱥᱟᱨᱦᱟᱣ ᱜᱚᱢᱠᱮ᱾ ᱱᱟᱣᱟ ᱯᱟᱨᱚᱞ ᱥᱩᱠᱟᱱᱛᱤ ᱱᱟᱭᱚᱠ, ᱱᱟᱨ ᱜᱟᱞᱩᱥᱟᱦᱤ, ᱥᱩᱠᱞᱤ ᱵᱞᱚᱠ ᱮᱱᱰ ᱢᱚᱭᱩᱨᱵᱷᱚᱸᱡᱽ, ᱟᱨ ᱥᱤᱨᱱᱟᱨ ᱜᱟᱞᱩᱥᱟᱦᱤ, ᱟᱨ ᱯᱚᱨᱱᱟᱨ ᱠᱚᱨᱚᱧᱡᱤᱭᱟ, that is Mayurbhanj. Gondi ଭାଷାରେ କହୁଥିଲି, ମୁଁ ଗୋଣ୍ଡ ସମୁଦାୟର। ମୋ ନାଁ ସୁକାନ୍ତି ନାୟକ ବୋଲି କହିଲି ଏବଂ ମୋ ନିଜ ଘର ହେଉଛି ଗାଲୁସାହି, ଶୁକୁଡ଼ି ବ୍ଲକ, ମୟୂରଭଞ୍ଜ ଜିଲ୍ଲା ଏବଂ ଆମେ କରଞ୍ଜିଆରେ ମଧ୍ୟ ଘର କରିଛୁ, ସେଇଟା ମଧ୍ୟ ମୟୂରଭଞ୍ଜ ଜିଲ୍ଲା। ଏବଂ ମୁଁ ମୁଠୁଆ ଥିଲି ବା ମୁଁ ଲେକ୍ଚରର୍ ଥିଲି, ଗଟୁଲବା କଲେଜରେ ଥିଲି, ଏମପିସି କଲେଜ ବାରିପଦାରେ। ହଁ ମ୍ୟାଡ଼ାମ୍, ଆଜି କରଞ୍ଜିଆ ଆମର ଆଦିବାସୀ ଯେଉଁ ସାଂସ୍କୃତିକ ଭବନରେ ଆଜି କେଉଁଥିପାଇଁ ଆପଣ ମିଳିତ ବହୁ ସଂଖ୍ୟାରେ ଆପଣ ମିଟିଂ ବୈଠକ କରୁଥିଲେ, ସେଇ ବିଷୟରେ ଆପଣଙ୍କୁ ଜନସାଧାରଣଙ୍କୁ ଜଣାଇବେ। ହଁ, thank you. ଆମେ ତ ଗୋଟେ ମିଳିତ ଆଦିବାସୀ ମଞ୍ଚ ଗଠନ କରିଛୁ। ଆମର ଯେଉଁ ମୁଖ୍ୟ ସମୁଦାୟ ଗୁଡ଼ିକ, 10ଟି ସମୁଦାୟ ଆମେ ଏକାଠି ହେଉଛୁ ମୟୂରଭଞ୍ଜର, ଏବଂ ଆମେ ଆଦିବାସୀ ସଭ୍ୟତା ଯେଉଁଟା, ତା'ର ସୁରକ୍ଷା ଦିଗରେ ଆମେ ବିଶେଷ କାମ କରୁଛୁ। ସେଥିରେ ସବୁକିଛି ଆମର ସାମିଲ ହେଉଛି। ତ ଆଜି ଯେଉଁ ଆମେ କରଞ୍ଜିଆ ଯେଉଁ ସାଂସ୍କୃତିକ କେନ୍ଦ୍ର, ଏଇଟା ଆଦିବାସୀ ସାଂସ୍କୃତିକ କେନ୍ଦ୍ର, ITDA ତିଆରି କରିଛି, ଏଠି ଏକାଠି ହେଇଥିଲୁ। ଆଜି ହେଉଛି ଆମର 8 ତାରିଖ, 8 ଅକ୍ଟୋବର 2023 ଏକାଠି ହେଇଛୁ ଏଇଥିପାଇଁ କି ଆମର ଓଡ଼ିଶା ସରକାର ଯେଉଁ କୁଡ଼ୁମୀ, ତାପରେ ହେଲା ମାଳି, ଆଉ ଏମିତି କେତେକ OBC କାଟେଗୋରୀର ଲୋକଙ୍କୁ ଆଦିବାସୀରେ ସାମିଲ କରିବା ପାଇଁ ଚାହୁଁଛନ୍ତି। ତ ସାମିଲ କରିବା ପାଇଁ ଅନ୍ୟ ସମୁଦାୟ ଅଛନ୍ତି, ଆଦିବାସୀ ଆମର ଅଛନ୍ତି, ଯେମିତି ଆମର ମାନେ ଦୁରୁଆ ଗଣ୍ଡ ଅଛନ୍ତି କୋରାପୁଟରେ, ରାମପୁର ବ୍ଲକରେ, ସେମାନେ ଦାବି କରୁଛନ୍ତି, ସେମାନଙ୍କୁ ସାମିଲ କଲେ ଆମର କୌଣସି ମାନେ ପ୍ରତିବାଦ ନାହିଁ। କିନ୍ତୁ ଯେଉଁମାନଙ୍କର କୌଣସି ସଭ୍ୟତା ସଂସ୍କୃତି ଆଦିବାସୀଙ୍କ ସହିତ ତାଳମେଳ ରହୁନାହିଁ, ସେମାନଙ୍କୁ ସାମିଲ କରିବାଟାକୁ ଆମେ ବିରୋଧ କରୁଛୁ। ସେମାନେ ମଧ୍ୟ ବିଭିନ୍ନ ଦିଗରୁ, ସାଂସ୍କୃତିକ ଦିଗରୁ, ସଭ୍ୟତା ଦିଗରୁ ସେମାନଙ୍କର ଆଦିବାସୀ ସଭ୍ୟତା ସହିତ ତାଙ୍କର କୌଣସି ସମ୍ପର୍କ ହିଁ ନାହିଁ। ଆମର ଯେମିତି ଗ୍ରାମ ସଭା ରହିଛି, ଆମର ବ୍ୟବସ୍ଥା ରହିଛି, ଆମର ସଭ୍ୟତାରେ ମାନେ ରାଜନୈତିକ ବ୍ୟବସ୍ଥା ରହିଛି, ସାମାଜିକ ବ୍ୟବସ୍ଥା ରହିଛି, ସାଂସ୍କୃତିକ ବ୍ୟବସ୍ଥା ରହିଛି, ତାଙ୍କର ସେମିତି ବ୍ୟବସ୍ଥା କିଛି ନାହିଁ। ଏବଂ ଆମେ ଦେହୁରୀ ଆମେ ବ୍ୟବହାର କରୁ, ସେସବୁ ତାଙ୍କର ନାହିଁ। ସେମାନେ ବ୍ରାହ୍ମୀଣ ଦେହୁରୀକୁ ବ୍ୟବହାର କରନ୍ତି, ପୂଜକକୁ, ମନ୍ଦିର ଯାଆନ୍ତି, ସେମାନଙ୍କୁ କେମିତି ବ୍ୟବହାର କରିବେ, କେମିତି ସରକାର ନେବେ? ଏଣୁ ଆମେ ସରକାରକୁ ରିକ୍ୱେଷ୍ଟ କରୁଛୁ ଯେ ଏକ୍ସପର୍ଟ କମିଟି ସେ ଗଠନ କରନ୍ତୁ, ସେ ଏକ୍ସପର୍ଟ କମିଟି ଇନକ୍ୱାରି କରିବେ ଏବଂ ତାପରେ ଯାହା ବି ପଦକ୍ଷେପ ନେବେ। କିନ୍ତୁ ଆମେ ତ ତାଙ୍କୁ କଦାପି ସମର୍ଥନ କରିବୁନି, ଯେଉଁମାନଙ୍କର ଆମ ସହିତ କୌଣସି ତାଳମେଳ ରହୁନାହିଁ, ଆମ ବ୍ୟବସ୍ଥା ସହିତ, ଆମର ସଭ୍ୟତା ସହିତ। ମିଳିତ ଆଦିବାସୀ ୟା ପରେ ଆପଣଙ୍କର କେମିତି କ'ଣ ଯୋଜନା ରଖିଛି, କାର୍ଯ୍ୟକ୍ରମ କେମିତି? ହଁ, ଏକ ପ୍ରତିବାଦ ର୍ୟାଲି ବାହାରିବ। ତାର ଆପାତତଃ ଡେଟ୍ ଏବେ ଠିକ୍ ହେଇଛି 19 ଅକ୍ଟୋବର 2023 ଏବଂ କରଞ୍ଜିଆ NACରେ ସେଇଟା ଆୟୋଜନ କରାଯାଉଛି। ସେଥିପାଇଁ ଆଜି ପ୍ରସ୍ତୁତି ମିଟିଂ ଆରମ୍ଭ ହୋଇଥିଲା। ଆଉ ସେଟା ଜୋରଦାର କରିବା ପାଇଁ ଆମେ ସବୁ ଲାଗିଛୁ, ମାନେ ସାନ୍ତାଳ, ଗୋଣ୍ଡ, ବାଥୁଡ଼ି, ଭୂଇଁଆ, ଆମର ମୁଣ୍ଡା ଏବଂ ଭୂମିଜ ଯେତେ ଅଛୁ ସବୁ କମ୍ୟୁନିଟି ଆମେ ଏକମତ ହୋଇଛୁ। ଏଇ ଦିଗରେ ଯଦି ସରକାର କିଛି ପଦକ୍ଷେପ ଗ୍ରହଣ ନ କରନ୍ତି, ତାହେଲେ ଆପଣ କ'ଣ ରଣନୀତି ଆପଣେଇବେ? ଆମେ ତାପରେ ବସିକି ତ ଆଲୋଚନା କରିବୁ ନିଶ୍ଚୟ। ଆମେ ଆଇନଗତ ଲଢ଼ିବୁ କି ଆଉ କୌଣସି ଲାଇନରେ ଆମେ ଲଢ଼ିବୁ, ଆମେ ତ ଲଢ଼ିବୁ ନିଶ୍ଚୟ। କାହିଁକିନା ସମ୍ବିଧାନ ରହିଛି, ବ୍ୟବସ୍ଥା ରହିଛି, ତେଣୁ ସେଇ ବ୍ୟବସ୍ଥା ଭିତରେ ଆମେ ଲଢ଼ିବା ପାଇଁ ଚାହିଁବୁ। Thank you.